ᱠᱟᱱᱴᱷᱟᱲ ᱨᱮᱱᱟᱜ ᱫᱚ ᱥᱟᱱᱛᱟᱲ ᱵᱟᱠᱷᱳᱞ ᱨᱮ ᱟᱞᱟᱜᱽ ᱮᱱᱮᱢ ᱢᱮᱱᱟᱜ ᱟᱠᱟᱫᱟ, ᱠᱷᱟᱥ ᱠᱟᱨᱛᱮ ᱚᱱᱟ ᱦᱚᱸ ᱟᱢᱵᱟᱵᱩᱛᱤ ᱨᱮ᱾ ᱢᱤᱫᱴᱟᱝ ᱠᱟᱱᱴᱷᱟᱲ ᱤᱱᱰᱤᱭᱟ ᱨᱮᱱᱟᱜ ᱢᱟᱨᱠᱮᱴ ᱛᱮ 15 ᱨᱩᱯᱤᱥ ᱛᱮᱢ ᱧᱟᱢ ᱫᱟᱲᱮᱭᱟᱜᱼᱟ, ᱢᱮᱱᱠᱷᱟᱱ ᱚᱱᱟ ᱠᱟᱱᱴᱷᱟᱲ ᱜᱮ ᱳᱭᱮᱥᱴᱟᱨᱱ ᱠᱟᱱᱴᱨᱤ ᱨᱮ ᱦᱚᱭᱛᱚ 1500 ᱨᱩᱯᱤᱥ ᱛᱮ ᱦᱟᱛᱟᱣ ᱦᱩᱭ ᱟᱵᱚᱱᱟ᱾ ᱠᱟᱱᱴᱷᱟᱲ ᱠᱷᱚᱱ ᱱᱩᱱᱟᱹᱜ ᱦᱮᱞᱫᱤ ᱵᱮᱱᱤᱯᱷᱤᱴ ᱧᱟᱢᱚᱜ ᱫᱚ, ᱡᱟᱦᱟᱸ ᱫᱚ ᱤᱱᱰᱤᱭᱟ ᱨᱮᱱ ᱦᱚᱲ ᱵᱟᱝᱠᱚ ᱵᱩᱡᱷᱟᱹᱣ ᱨᱮᱦᱚᱸ, ᱳᱭᱮᱥᱴᱟᱨᱱ ᱠᱟᱱᱴᱨᱤ ᱨᱮᱱ ᱦᱚᱲ ᱫᱚ ᱚᱱᱟ ᱟᱵᱚ ᱴᱷᱮᱱ ᱠᱷᱚᱱ ᱠᱚ ᱢᱟᱸᱜᱟᱣ ᱤᱫᱤ ᱠᱟᱛᱮ ᱟᱠᱚᱣᱟᱜ ᱫᱤᱥᱚᱢ ᱨᱮᱠᱚ ᱠᱤᱨᱤᱧ ᱟᱹᱠᱷᱨᱤᱧᱟ᱾ ᱠᱟᱱᱴᱷᱟᱲ ᱫᱟᱨᱮ ᱨᱮᱱᱟᱜ ᱥᱟᱭᱮᱱᱴᱤᱯᱷᱤᱠ ᱧᱩᱛᱩᱢ ᱦᱩᱭᱩᱜ ᱠᱟᱱᱟ ᱚᱴᱳᱠᱟᱨᱯᱟᱥ ᱦᱮᱴᱟᱨᱯᱷᱤᱞᱟᱥ᱾ ᱠᱟᱱᱴᱷᱟᱲ ᱫᱚ ᱱᱤᱭᱩᱴᱨᱤᱥᱤᱭᱟᱱ ᱨᱮᱱᱟᱜ ᱯᱟᱣᱟᱨ ᱦᱟᱣᱩᱥ ᱦᱚᱸᱠᱚ ᱢᱮᱛᱟᱜ ᱠᱟᱱᱟ᱾ ᱠᱟᱱᱴᱷᱟᱲ ᱨᱮ ᱢᱮᱱᱟᱜ ᱟᱠᱟᱫᱟ ᱵᱷᱟᱭᱴᱟᱢᱤᱱ ᱥᱤ, ᱡᱟᱦᱟᱸ ᱫᱚ ᱟᱵᱚᱣᱟᱜ ᱦᱚᱲᱢᱚ ᱨᱮᱱᱟᱜ ᱤᱢᱤᱭᱩᱱ ᱥᱤᱥᱴᱮᱢ ᱮ ᱵᱩᱥᱴᱟ᱾ ᱚᱱᱟ ᱥᱟᱶᱛᱮ ᱢᱮᱱᱟᱜ ᱟᱠᱟᱫᱟ ᱵᱷᱤᱴᱟᱢᱤᱱ ᱮ, ᱡᱟᱦᱟᱸ ᱫᱚ ᱟᱵᱚᱣᱟᱜ ᱢᱮᱫ ᱨᱮᱱᱟᱜ ᱟᱨ ᱥᱠᱤᱱ ᱨᱮᱱᱟᱜ ᱦᱮᱞᱛᱷ ᱱᱟᱯᱟᱭ ᱫᱚᱦᱚᱭᱟ᱾ ᱯᱚᱴᱟᱥᱤᱭᱟᱢ, ᱡᱟᱦᱟᱸ ᱫᱚ ᱟᱵᱚᱣᱟᱜ ᱦᱟᱨᱴ, ᱚᱱᱟ ᱥᱟᱶᱛᱮ ᱟᱵᱚᱣᱟᱜ ᱵᱞᱟᱰ ᱥᱩᱜᱟᱨ ᱠᱚᱱᱴᱨᱳᱞ ᱨᱮ ᱫᱚᱦᱚᱭᱟᱭ᱾ ᱢᱮᱜᱱᱮᱥᱤᱭᱟᱢ, ᱡᱟᱦᱟᱸ ᱫᱚ ᱟᱵᱚᱣᱟᱜ ᱦᱚᱲᱢᱚ ᱨᱮᱱᱟᱜ ᱢᱟᱥᱮᱞ, ᱚᱱᱟ ᱥᱟᱶᱛᱮ ᱵᱳᱱ, ᱢᱮᱱᱫᱚ ᱡᱟᱝ ᱠᱚᱨᱮᱱᱟᱜ ᱦᱮᱞᱛᱷ ᱱᱟᱯᱟᱭ ᱫᱚᱦᱚᱭᱟ᱾ ᱚᱱᱟ ᱪᱷᱟᱰᱟ ᱠᱟᱛᱮ ᱟᱹᱰᱤ ᱟᱭᱢᱟ ᱠᱟᱱᱴᱷᱟᱲ ᱨᱮ ᱦᱮᱞᱫᱤ ᱵᱮᱱᱤᱯᱷᱤᱴ ᱠᱚ ᱢᱮᱱᱟᱜᱼᱟ᱾ ᱚᱱᱟ ᱠᱷᱟᱹᱛᱤᱨ ᱜᱮ ᱟᱵᱚᱨᱮᱱ ᱥᱟᱱᱛᱟᱲ ᱫᱚ ᱟᱢᱵᱟᱵᱩᱛᱤ ᱞᱮᱠᱟᱱᱟᱜ ᱫᱤᱱ ᱨᱮ ᱠᱟᱱᱴᱷᱟᱲ ᱡᱚᱢ ᱠᱚᱨᱮᱱᱟᱜ ᱢᱤᱫᱴᱮᱱ ᱨᱮᱣᱟᱡᱽ ᱠᱚ ᱫᱚᱦᱚᱭᱟ᱾ ᱠᱟᱱᱴᱷᱟᱲ ᱫᱚ ᱫᱚᱠᱠᱷᱤᱱ ᱮᱥᱤᱭᱟ ᱨᱮᱱᱟᱜ ᱫᱤᱥᱚᱢ ᱠᱚ, ᱪᱟᱭᱱᱟ, ᱤᱱᱫᱳᱱᱮᱥᱤᱭᱟ, ᱤᱱᱰᱤᱭᱟ, ᱥᱨᱤᱞᱚᱝᱠᱟ, ᱱᱚᱣᱟ ᱫᱤᱥᱚᱢ ᱠᱚᱨᱮ ᱜᱮ ᱧᱟᱢᱚᱜ ᱠᱷᱟᱹᱛᱤᱨ ᱵᱟᱦᱮᱨ ᱫᱤᱥᱚᱢ ᱨᱮᱱ ᱦᱚᱲ, ᱡᱮᱢᱚᱱ ᱟᱢᱮᱨᱤᱠᱟ, ᱱᱮᱫᱟᱨᱞᱮᱱᱰ, ᱡᱟᱨᱢᱟᱱᱤ, ᱱᱚᱣᱟ ᱫᱤᱥᱚᱢ ᱠᱚᱨᱮᱱ ᱦᱚᱲ ᱟᱵᱚ ᱴᱷᱮᱱ ᱠᱷᱚᱱ ᱠᱚ ᱠᱤᱨᱤᱧ ᱤᱫᱤᱭᱟ᱾ ᱵᱷᱤᱰᱤᱭᱳ ᱨᱮᱱᱟᱜ ᱯᱩᱨᱟᱹ ᱠᱚᱱᱠᱞᱩᱥᱚᱱ ᱱᱚᱣᱟ ᱠᱟᱱᱟ ᱡᱮ ᱠᱟᱱᱴᱷᱟᱲ ᱫᱚ ᱟᱵᱚᱣᱟᱜ ᱫᱤᱥᱚᱢ ᱨᱮ ᱥᱚᱥᱛᱟ ᱛᱮ ᱧᱟᱢᱚᱜ ᱨᱮᱦᱚᱸ, ᱠᱟᱱᱴᱷᱟᱲ ᱨᱮᱱᱟᱜ ᱟᱹᱰᱤ ᱟᱭᱢᱟ ᱦᱮᱞᱫᱤ ᱵᱮᱱᱤᱯᱷᱤᱴ ᱢᱮᱱᱟᱜ ᱟᱠᱟᱫᱟ᱾ ᱚᱱᱟ ᱫᱚ ᱟᱵᱚ ᱮᱠᱟᱞ ᱜᱮ ᱡᱚᱢ ᱞᱟᱹᱠᱛᱤ ᱠᱟᱱ ᱛᱟᱵᱚᱱᱟ᱾ ᱟᱨ ᱚᱠᱚᱭ ᱠᱚ ᱠᱟᱱᱴᱷᱟᱲ ᱯᱮ ᱡᱚᱢ ᱟᱠᱟᱫᱟ, ᱠᱚᱢᱮᱱᱴ ᱵᱚᱠᱥ ᱨᱮ ᱠᱟᱱᱴᱷᱟᱲ ᱞᱟᱹᱭ ᱠᱟᱛᱮ ᱯᱮ ᱠᱚᱢᱮᱱᱴᱟ᱾ ᱚᱠᱚᱭ ᱦᱚᱲ ᱠᱚ ᱠᱟᱱᱴᱷᱟᱲ ᱡᱚᱢ ᱮᱲᱟᱣ ᱞᱟᱹᱠᱛᱤ ᱠᱟᱱᱟ? ᱦᱟᱢᱟᱞ ᱦᱚᱲᱢᱚᱣᱟᱱ ᱜᱚᱜᱚ ᱦᱚᱲ ᱠᱚ, ᱚᱱᱟ ᱥᱟᱶᱛᱮ ᱡᱟᱦᱟᱸᱭᱟᱜ ᱰᱟᱭᱟᱵᱮᱴᱤᱥ, ᱥᱩᱜᱟᱨ ᱢᱮᱱᱟᱜ ᱟᱠᱟᱫ ᱛᱟᱠᱚᱣᱟ, ᱱᱩᱠᱩ ᱦᱚᱲ ᱫᱚ ᱰᱟᱠᱛᱟᱨ ᱴᱷᱮᱱ ᱵᱟᱝ ᱪᱟᱞᱟᱣ ᱠᱟᱛᱮ ᱟᱞᱚᱯᱮ ᱡᱚᱢᱟ᱾ ᱰᱟᱠᱛᱟᱨ ᱠᱚᱣᱟᱜ ᱯᱚᱨᱟᱢᱚᱨᱥᱚ ᱵᱟᱝ ᱦᱟᱛᱟᱣ ᱠᱟᱛᱮ ᱟᱞᱚᱯᱮ ᱡᱚᱢᱟ᱾